ᱨᱟᱞᱤ, ᱱᱟᱯᱟᱭ ᱜᱮ ᱢᱮᱱᱟᱜ ᱢᱮᱭᱟ ᱛᱚ? ᱟᱪᱪᱷᱟ, ᱛᱚ ᱛᱮᱦᱮᱧ ᱫᱚ ᱟᱢᱵᱟᱵᱚᱛᱤ ᱠᱟᱱᱟ, ᱛᱚ ᱯᱤᱴᱷᱟᱹ ᱠᱚᱯᱮ ᱟᱹᱜᱩ ᱟᱠᱟᱫᱼᱟ ᱪᱮ ᱵᱟᱝᱟ? ᱯᱤᱴᱷᱟᱹ ᱠᱚᱯᱮ ᱟᱹᱜᱩ ᱟᱠᱟᱫᱼᱟ ᱪᱮ ᱵᱟᱝᱟ? ᱵᱟᱯᱮ ᱨᱚᱲᱟ᱾ ᱛᱚ ᱤᱧ ᱢᱟ ᱚᱲᱟᱜ ᱨᱮ ᱡᱚᱛᱚᱧ ᱫᱟᱹᱲ ᱵᱟᱹᱜᱤ ᱦᱚᱴᱚ ᱟᱫᱟ, ᱥᱩᱠᱨᱤ ᱡᱤᱞ ᱠᱚ ᱟᱨᱚ ᱟᱭᱢᱟ ᱡᱤᱞ ᱠᱚ ᱛᱟᱦᱮᱸ ᱠᱟᱱᱟ, ᱛᱚ ᱵᱟᱹᱧ ᱯᱤᱴᱷᱟᱹ ᱫᱟᱲᱮᱭᱟᱫᱟ᱾ ᱱᱚᱜᱼᱚ ᱱᱚᱰᱮ ᱦᱤᱡᱩᱜ ᱠᱷᱟᱹᱛᱤᱨ ᱜᱮ, ᱡᱩᱫᱤ ᱯᱮ ᱟᱹᱜᱩ ᱟᱠᱟᱫᱟ ᱛᱚ ᱠᱟᱹᱴᱤᱡ ᱯᱮ ᱤᱢᱟᱹᱧᱟ᱾ ᱠᱷᱟᱹᱞᱤ ᱚᱲᱟᱜ ᱨᱮ ᱜᱮᱡ ᱜᱩᱨᱤᱡ ᱠᱟᱹᱢᱤ ᱠᱟᱛᱮ ᱤᱧ ᱦᱮᱡ ᱟᱠᱟᱱᱟ, ᱛᱚ ᱯᱤᱴᱷᱟᱹ ᱠᱚᱫᱚ ᱵᱟᱹᱧ ᱡᱚᱢ ᱫᱟᱲᱮ ᱟᱠᱟᱫᱼᱟ᱾ ᱟᱹᱰᱤᱢ ᱵᱷᱩᱞ ᱟᱠᱟᱫᱼᱟ᱾ ᱟᱨ ᱡᱚᱢ ᱧᱩ ᱨᱮᱱᱟᱜ ᱦᱚᱸ ᱴᱷᱤᱠ ᱵᱟᱝ ᱦᱩᱭ ᱠᱟᱱᱟ, ᱫᱚᱢᱮᱧ ᱞᱟᱸᱜᱟᱜ ᱠᱟᱱᱟ᱾ ᱵᱟᱢ ᱡᱚᱢ ᱠᱟᱜ ᱴᱷᱤᱠ ᱜᱮᱭᱟ, ᱜᱮᱢᱮᱨ ᱛᱚᱨᱟ ᱞᱮᱠᱷᱟᱱᱮᱢ ᱱᱟᱯᱟᱭ ᱠᱚᱜ ᱜᱮᱭᱟ᱾ ᱟᱫᱚ ᱠᱩᱞᱤ ᱠᱚᱢ ᱟᱹᱜᱩ ᱠᱟᱫᱤᱧᱟ ᱠᱚ ᱥᱟᱹᱨᱤ ᱜᱮ ᱪᱮ ᱵᱟᱝ? ᱟᱯᱮ ᱱᱚᱛᱮ ᱫᱚᱠᱚ ᱯᱤᱴᱷᱟᱹᱭᱟ ᱟᱢᱵᱟᱵᱚᱛᱤ ᱨᱮ? ᱦᱚᱸ, ᱯᱤᱴᱷᱟᱹᱭᱟᱠᱚ᱾ ᱠᱟᱱᱴᱷᱟᱲ ᱠᱚ, ᱡᱤᱞ ᱠᱚ, ᱡᱚᱛᱚ ᱜᱮ᱾ ᱟᱹᱰᱤ ᱱᱟᱯᱟᱭ ᱜᱮ᱾ ᱠᱟᱱᱴᱷᱟᱲ ᱠᱚᱫᱚ ᱟᱞᱮ ᱥᱮᱫ ᱦᱚᱸ ᱪᱟᱹᱞᱩ ᱜᱮ, ᱢᱮᱱᱠᱷᱟᱱ ᱫᱚ ᱯᱤᱴᱷᱟᱹ ᱛᱮᱫ ᱫᱚ ᱵᱟᱝ᱾ ᱦᱮᱸ᱾ ᱟᱪᱪᱷᱟ, ᱛᱚ ᱪᱚᱞᱚ᱾ ᱦᱳᱭ, ᱱᱚᱛᱮ ᱫᱚ ᱠᱟᱱᱴᱷᱟᱲ ᱠᱚ ᱯᱤᱴᱷᱟᱹᱭᱟ ᱛᱚ᱾ ᱟᱫᱚ ᱟᱞᱮ ᱠᱟᱱᱴᱷᱟᱲ ᱡᱚᱢ ᱫᱚᱢᱮ ᱥᱟᱱᱟ ᱞᱮᱫᱮᱭᱟ, ᱢᱮᱱᱠᱷᱟᱱ ᱡᱚᱠᱷᱚᱱ ᱜᱟᱹᱰᱤ ᱛᱮᱞᱮ ᱦᱤᱡᱩᱜ ᱠᱟᱱᱟ, ᱛᱩᱲᱤ ᱥᱩᱱᱩᱢ ᱵᱟᱝ ᱛᱟᱦᱮᱸ ᱠᱟᱱᱛᱮ ᱱᱩᱭ ᱫᱚ ᱵᱟᱞᱮ ᱮᱢ ᱠᱟᱣᱫᱮᱭᱟ᱾ ᱦᱮᱸ ᱥᱮ ᱵᱟᱝ? ᱪᱮᱫᱟᱜ ᱥᱮ ᱱᱩᱭ ᱫᱚ ᱢᱟᱱᱮ ᱡᱟᱦᱟᱸ ᱫᱟᱹᱲᱭᱟᱹᱲᱮ ᱚᱡᱚᱜ ᱞᱟᱹᱜᱤᱫ ᱛᱮ ᱞᱟᱜᱟᱜᱼᱟ, ᱚᱱᱟ ᱛᱩᱲᱤ ᱥᱩᱱᱩᱢ ᱫᱚ ᱵᱟᱞᱮ